ᱥᱚᱱᱚᱛ ᱢᱟᱨᱠᱩᱥ ᱮ ᱚᱞ ᱟᱠᱟᱫ ᱞᱮᱠᱟ ᱵᱷᱟᱹᱜᱤ ᱥᱚᱢᱵᱟᱫ᱾ ᱯᱷᱟᱹᱨᱤᱥᱤ ᱠᱚ ᱟᱨ ᱡᱮᱨᱩᱥᱟᱞᱮᱢ ᱠᱷᱚᱱ ᱦᱮᱡ ᱞᱮᱱ ᱟᱫᱚᱢ ᱥᱟᱥᱛᱚᱨ ᱯᱚᱱᱰᱤᱛ ᱠᱚ ᱫᱚ ᱡᱤᱥᱩ ᱴᱷᱮᱱ ᱠᱚ ᱦᱮᱡ ᱡᱟᱨᱣᱟᱭᱮᱱᱟ᱾ ᱟᱫᱚ ᱠᱚ ᱧᱮᱞ ᱠᱮᱫᱟ, ᱩᱱᱤ ᱨᱮᱱ ᱪᱮᱞᱟ ᱠᱚ ᱢᱩᱫᱽ ᱨᱮᱱ ᱟᱫᱚᱢ ᱠᱚᱫᱚ ᱵᱷᱚᱸᱰ ᱛᱤ ᱛᱮ, ᱢᱮᱛᱟᱜ ᱢᱮ, ᱛᱤ ᱵᱮᱜᱚᱨ ᱟᱹᱵᱩᱜ ᱛᱮ ᱯᱤᱴᱷᱟᱹ ᱠᱚ ᱡᱚᱢ ᱠᱮᱫᱟ᱾ ᱯᱷᱟᱹᱨᱤᱥᱤ ᱠᱚ ᱟᱨ ᱡᱤᱦᱩᱫᱤ ᱠᱚ ᱫᱚ ᱮᱱᱛᱮ ᱦᱟᱯᱲᱟᱢ ᱠᱚ ᱠᱷᱚᱱ ᱦᱮᱡ ᱟᱹᱜᱩ ᱞᱟᱠᱪᱟᱨ ᱠᱚ ᱥᱮᱱᱟᱜ ᱠᱟᱱ ᱟᱨ ᱟᱠᱚᱣᱟᱜ ᱛᱤ ᱢᱚᱠᱟ ᱦᱟᱹᱵᱤᱡ ᱵᱟᱠᱚ ᱟᱹᱵᱩᱜ ᱞᱮᱠᱷᱟᱱ ᱵᱟᱠᱚ ᱡᱚᱢᱟ ᱟᱨ ᱦᱟᱴ ᱵᱟᱡᱟᱨ ᱠᱷᱚᱱ ᱨᱩᱣᱟᱹᱲ ᱠᱟᱛᱮ ᱫᱟᱜ ᱵᱟᱠᱚ ᱪᱷᱤᱴᱠᱟᱹᱣᱟᱱ ᱠᱷᱟᱱ ᱛᱤᱥ ᱦᱚᱸ ᱵᱟᱠᱚ ᱡᱚᱢᱟ᱾ ᱤᱱᱟᱹ ᱠᱟᱛᱮ ᱟᱭᱢᱟ ᱮᱴᱟᱜ ᱟᱹᱨᱤᱪᱟᱹᱞᱤ ᱠᱚ ᱢᱮᱱᱟᱜ ᱟᱹᱱᱤᱡ, ᱚᱱᱮ ᱚᱠᱟᱴᱟᱜ ᱠᱚ ᱪᱟᱞ ᱚᱪᱚ ᱟᱠᱟᱱ, ᱢᱮᱛᱟᱜ ᱢᱮ ᱵᱟᱹᱴᱤ, ᱞᱚᱴᱟ ᱟᱨ ᱯᱤᱛᱟᱹᱞ ᱵᱷᱟᱡᱟᱱ ᱟᱹᱨᱩᱵ ᱥᱟᱯᱷᱟᱭ ᱨᱮᱭᱟᱜ ᱜᱮ᱾ ᱟᱫᱚ ᱱᱩᱠᱩ ᱯᱷᱟᱹᱨᱤᱥᱤ ᱟᱨ ᱥᱟᱥᱛᱚᱨ ᱯᱚᱱᱰᱤᱛ ᱠᱚ ᱫᱚᱠᱚ ᱠᱩᱞᱤ ᱠᱮᱫᱮᱭᱟ, "ᱪᱮᱫᱟᱜ ᱟᱢᱨᱮᱱ ᱪᱮᱞᱟ ᱠᱚᱫᱚ ᱦᱟᱯᱲᱟᱢ ᱠᱚᱣᱟᱜ ᱞᱟᱠᱪᱟᱨ ᱠᱚ ᱵᱟᱠᱚ ᱥᱮᱱᱟᱜ ᱠᱟᱱᱟ, ᱢᱮᱱᱠᱷᱟᱱ ᱵᱷᱚᱸᱰ ᱛᱤ ᱛᱮ ᱯᱤᱴᱷᱟᱹ ᱠᱚ ᱡᱚᱢ ᱮᱫᱟ?" ᱩᱱᱤ ᱫᱚᱭ ᱨᱚᱲ ᱨᱩᱣᱟᱹᱲᱟᱫ ᱠᱚᱣᱟ, "ᱮ ᱯᱷᱟᱹᱥᱤᱭᱟᱹᱨᱟ ᱠᱚ, ᱟᱯᱮ ᱨᱮᱭᱟᱜ ᱜᱮ ᱤᱥᱟᱭᱟᱥ ᱫᱚ ᱴᱷᱤᱠ ᱜᱮᱭᱮ ᱨᱚᱲ ᱞᱟᱦᱟ ᱠᱮᱫᱟ, 'ᱱᱩᱠᱩ ᱦᱚᱲ ᱫᱚ ᱮᱠᱮᱱ ᱞᱩᱴᱤ ᱛᱮᱠᱚ ᱢᱟᱱᱟᱣ ᱤᱫᱤᱧᱟ, ᱢᱮᱱᱠᱷᱟᱱ ᱩᱱᱠᱩᱣᱟᱜ ᱚᱱᱛᱚᱨ ᱫᱚ ᱤᱧ ᱠᱷᱚᱱ ᱯᱷᱟᱨᱟᱠ ᱜᱮᱛᱟ ᱠᱚᱣᱟ᱾ ᱟᱹᱣᱲᱤᱭᱟᱜ ᱜᱮᱠᱚ ᱥᱮᱣᱟᱣᱟᱹᱧ ᱠᱟᱱᱟ᱾ ᱦᱚᱲ ᱠᱚᱠᱚ ᱪᱮᱫ ᱟᱠᱚ ᱠᱟᱱ ᱥᱤᱠᱷᱟᱹᱣᱱᱟ ᱫᱚ ᱮᱠᱮᱱ ᱢᱟᱱᱣᱟ ᱠᱚᱣᱟᱜ ᱱᱤᱭᱚᱢ ᱠᱟᱱᱟ᱾' ᱟᱯᱮ ᱫᱚ ᱮᱱᱛᱮ ᱤᱥᱚᱨᱟᱜ ᱦᱩᱠᱩᱢ ᱵᱟᱹᱜᱤ ᱠᱟᱛᱮ ᱦᱚᱲᱟᱜ ᱨᱚᱲ ᱟᱹᱜᱩᱣᱟᱜ ᱯᱮ ᱥᱟᱵ ᱫᱚᱦᱚᱭᱮᱫᱟ᱾" ᱡᱤᱥᱩ ᱫᱚ ᱜᱟᱫᱮᱞ ᱦᱚᱲ ᱦᱚᱦᱚᱣᱟᱫ ᱠᱚ ᱛᱮᱭᱮ ᱢᱮᱛᱟᱫ ᱠᱚᱣᱟ, "ᱥᱟᱱᱟᱢ ᱠᱚ ᱤᱧᱟᱜ ᱠᱟᱛᱷᱟ ᱟᱸᱡᱚᱢ ᱛᱤᱧ ᱯᱮ ᱟᱨ ᱵᱩᱡᱷᱟᱹᱣ ᱛᱤᱧ ᱯᱮ᱾ ᱦᱚᱲ ᱠᱷᱚᱱ ᱵᱟᱦᱨᱮ ᱫᱚ ᱪᱮᱫ ᱦᱚᱸ ᱵᱟᱹᱱᱩᱜ ᱟᱱᱟᱝ, ᱚᱠᱟ ᱩᱱᱤ ᱨᱮ ᱵᱚᱞᱚᱜ ᱛᱮᱭᱮ ᱵᱷᱚᱸᱰ ᱫᱟᱲᱮ ᱠᱮ, ᱢᱮᱱᱠᱷᱟᱱ ᱚᱠᱟ ᱠᱚ ᱦᱚᱲ ᱠᱷᱚᱱ ᱩᱰᱩᱠᱚᱜ ᱠᱟᱱ, ᱚᱱᱟ ᱠᱚ ᱛᱮᱜᱮ ᱩᱱᱤ ᱫᱚᱭ ᱵᱷᱚᱸᱰᱚᱜ ᱠᱟᱱᱟ᱾ ᱦᱚᱲᱟᱜ ᱚᱱᱛᱚᱨ ᱵᱷᱤᱛᱨᱤ ᱠᱷᱚᱱ ᱫᱚ ᱮᱱᱛᱮ ᱵᱟᱹᱲᱤᱡ ᱦᱩᱫᱤᱥ ᱠᱚ ᱩᱰᱩᱠᱚᱜ ᱠᱟᱱᱟ, ᱞᱟᱹᱰᱜᱷᱟᱹᱴ, ᱞᱟᱞᱚᱪ, ᱫᱩᱥᱴᱟᱹᱢᱤ, ᱮᱲᱮ, ᱞᱩᱪᱟᱹ ᱞᱟᱢᱚᱴ, ᱢᱮᱫ ᱡᱚᱞᱚᱜ, ᱦᱮᱱᱚᱥᱛᱟ, ᱵᱟᱹᱰᱟᱹᱭ ᱟᱨ ᱵᱮᱵᱩᱡᱽ ᱜᱮ᱾ ᱱᱚᱣᱟ ᱠᱚ ᱥᱟᱱᱟᱢ ᱵᱟᱹᱲᱤᱡ ᱫᱚ ᱵᱷᱤᱛᱨᱤ ᱠᱷᱚᱱ ᱩᱰᱩᱠᱚᱜ ᱠᱟᱱᱟ ᱟᱨ ᱚᱱᱟ ᱠᱚ ᱛᱮᱜᱮ ᱦᱚᱲ ᱫᱚᱭ ᱵᱷᱚᱸᱰᱚᱜ ᱠᱟᱱᱟ᱾ ᱱᱚᱣᱟ ᱜᱮ ᱯᱨᱚᱵᱷᱩ ᱡᱤᱥᱩᱣᱟᱜ ᱵᱷᱟᱹᱜᱤ ᱥᱚᱢᱵᱟᱫ ᱫᱚ᱾ ᱮ ᱠᱷᱨᱤᱥᱴ, ᱟᱢᱟᱜ ᱥᱟᱨᱦᱟᱣ ᱦᱩᱭᱩᱜ ᱢᱟ᱾ ᱠᱷᱨᱤᱥᱴ ᱨᱮ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧᱟᱜ ᱵᱷᱟᱹᱜᱤ ᱥᱚᱢᱵᱟᱫ ᱨᱮᱵᱚᱱ ᱟᱸᱡᱚᱢ ᱠᱮᱫᱟ, ᱯᱨᱚᱵᱷᱩ ᱡᱤᱥᱩ ᱯᱷᱟᱹᱨᱤᱥᱤ ᱠᱚ ᱟᱨ ᱡᱤᱦᱩᱫᱤ ᱠᱚ ᱱᱚᱣᱟ ᱜᱮ ᱢᱮᱛᱟᱣ ᱠᱚ ᱠᱟᱱᱟ ᱡᱮ ᱟᱯᱮ ᱫᱚ ᱱᱤᱭᱚᱢ ᱠᱟᱹᱱᱩᱱ ᱨᱮ ᱱᱩᱱᱟᱹᱜ ᱡᱚᱲᱟᱣ ᱢᱮᱱᱟᱜ ᱯᱮᱭᱟ, ᱱᱤᱭᱚᱢ ᱠᱟᱹᱱᱩᱱ ᱱᱩᱱᱟᱹᱜ ᱢᱚᱡᱽ ᱛᱮᱯᱮ ᱯᱟᱞᱚᱱ ᱮᱫᱟ, ᱢᱮᱱᱠᱷᱟᱱ ᱱᱚᱣᱟ ᱱᱤᱭᱚᱢ ᱠᱟᱹᱱᱩᱱ ᱚᱠᱟ ᱞᱟᱹᱜᱤᱫ ᱯᱮ ᱮᱢ ᱦᱚᱪᱚ ᱟᱠᱟᱱᱟ, ᱚᱱᱟ ᱯᱮ ᱦᱤᱲᱤᱧᱮᱫ ᱠᱟᱱᱟ᱾ ᱥᱮ ᱱᱚᱣᱟ ᱱᱤᱭᱚᱢ ᱠᱟᱹᱱᱩᱱ ᱫᱟᱨᱟ ᱚᱠᱚᱭ ᱴᱷᱮᱱ ᱟᱯᱮᱭᱟᱜ ᱢᱚᱱ ᱨᱟᱠᱟᱵ ᱦᱩᱭᱩᱜ ᱛᱟᱯᱮᱭᱟ, ᱚᱱᱟ ᱯᱮ ᱦᱤᱲᱤᱧᱮᱫ ᱠᱟᱱᱟ᱾ ᱟᱵᱚᱣᱟᱜ ᱡᱤᱱᱫᱜᱤ ᱨᱮᱦᱚᱸ ᱱᱚᱣᱟ ᱜᱮᱵᱚᱱ ᱧᱮᱞ ᱢᱟ᱾ ᱯᱨᱚᱵᱷᱩ ᱡᱤᱥᱩ ᱟᱵᱚ ᱦᱚᱸ ᱱᱚᱣᱟ ᱜᱮ ᱢᱮᱛᱟ ᱵᱚᱱ ᱠᱟᱱᱟ, ᱟᱵᱚ ᱱᱤᱭᱚᱢ ᱠᱟᱹᱱᱩᱱ ᱢᱮᱱᱟᱜ ᱛᱟᱵᱚᱱᱟ, ᱢᱮᱱᱠᱷᱟᱱ ᱚᱱᱟ ᱱᱤᱭᱚᱢ ᱠᱟᱹᱱᱩᱱ ᱯᱨᱚᱵᱷᱩ ᱡᱤᱥᱩ ᱥᱮ ᱤᱥᱚᱨ ᱵᱟᱵᱟ ᱴᱷᱮᱱ ᱡᱟᱛᱮ ᱵᱚᱱ ᱥᱮᱴᱮᱨ ᱫᱟᱲᱮᱭᱟᱜ, ᱩᱱᱤ ᱴᱷᱮᱱ ᱜᱮ ᱟᱵᱚᱣᱟᱜ ᱢᱚᱱ ᱵᱚᱱ ᱨᱟᱠᱟᱵ ᱫᱟᱲᱮᱭᱟᱜ, ᱩᱱᱤ ᱥᱟᱶ ᱡᱟᱛᱮ ᱡᱚᱲᱟᱣ ᱵᱚᱱ ᱛᱟᱦᱮᱸ ᱫᱟᱲᱮᱭᱟᱜ, ᱚᱱᱟ ᱞᱟᱹᱜᱤᱫ ᱜᱮ ᱱᱚᱣᱟ ᱱᱤᱭᱚᱢ ᱠᱟᱹᱱᱩᱱ ᱫᱚᱠᱚ ᱵᱚᱱ ᱮᱢ ᱦᱚᱪᱚ ᱟᱠᱟᱱᱟ᱾ ᱵᱟᱠᱷᱟᱱ ᱯᱨᱚᱵᱷᱩ ᱡᱤᱥᱩᱭ ᱢᱮᱱᱟ, ᱱᱩᱠᱩ ᱦᱚᱲ ᱫᱚ ᱤᱧ ᱫᱚ ᱵᱟᱠᱚ ᱢᱟᱱᱚᱛ ᱛᱤᱧ ᱠᱟᱱᱟ, ᱱᱩᱠᱩᱣᱟᱜ ᱚᱱᱛᱚᱨ ᱫᱚ ᱟᱹᱰᱤ ᱡᱷᱟᱹᱞ ᱨᱮ ᱢᱮᱱᱟᱜ ᱛᱟᱠᱚᱣᱟ᱾ ᱛᱟᱦᱞᱮ ᱩᱱᱤ ᱯᱨᱚᱵᱷᱩ ᱡᱤᱥᱩ ᱴᱷᱮᱱ ᱵᱚᱱ ᱵᱤᱱᱛᱤᱭᱟ ᱛᱮᱦᱮᱧ, ᱟᱥᱚᱠᱟᱭᱛᱮ ᱡᱟᱛᱮ ᱟᱵᱚᱣᱟᱜ ᱡᱤᱱᱫᱜᱤ ᱨᱮ ᱱᱤᱭᱚᱢ ᱠᱟᱹᱱᱩᱱ ᱢᱮᱱᱟᱜ ᱨᱮᱦᱚᱸ, ᱱᱤᱭᱚᱢ ᱠᱟᱹᱱᱩᱱ ᱫᱩᱣᱟᱨᱟ ᱡᱟᱛᱮ ᱯᱨᱚᱵᱷᱩ ᱡᱤᱥᱩ ᱴᱷᱮᱱ ᱵᱚᱱ ᱥᱮᱴᱮᱨ ᱫᱟᱲᱮᱭᱟᱜ, ᱟᱵᱚᱣᱟᱜ ᱢᱚᱱ ᱵᱚᱱ ᱨᱟᱠᱟᱵ ᱫᱟᱲᱮᱭᱟᱜ ᱩᱱᱤ ᱴᱷᱮᱱ ᱜᱮ, ᱟᱨ ᱯᱨᱚᱵᱷᱩ ᱡᱤᱥᱩᱭ ᱵᱷᱚᱨ ᱟᱵᱚᱱᱟ᱾ ᱚᱱᱠᱟ ᱵᱚᱱ ᱠᱚᱭᱮᱭᱟ, ᱯᱨᱚᱵᱷᱩ ᱡᱤᱥᱩ ᱴᱷᱮᱱ ᱵᱚᱱ ᱵᱤᱱᱛᱤᱭᱟ, ᱡᱟᱛᱮ ᱯᱨᱚᱵᱷᱩ ᱡᱤᱥᱩ ᱢᱤᱢᱤᱫ ᱦᱚᱲᱮ ᱜᱚᱲᱚ ᱟᱵᱚᱱ ᱟᱵᱚᱣᱟᱜ ᱠᱟᱹᱢᱤ ᱨᱮ, ᱟᱵᱚᱣᱟᱜ ᱡᱤᱱᱫᱜᱤ ᱨᱮ ᱡᱟᱦᱟᱱᱟᱜ ᱜᱮᱵᱚᱱ ᱠᱟᱹᱢᱤ, ᱡᱟᱦᱟᱱᱟᱜ ᱜᱮᱵᱚᱱ ᱪᱤᱠᱟᱹᱭ, ᱯᱨᱚᱵᱷᱩ ᱡᱤᱥᱩ ᱥᱟᱶ ᱡᱟᱛᱮ ᱡᱚᱲᱟᱣ ᱵᱚᱱ ᱛᱟᱦᱮᱱ, ᱩᱱᱤ ᱨᱮᱜᱮ ᱡᱟᱛᱮ ᱟᱵᱚᱣᱟᱜ, ᱩᱱᱤ ᱯᱨᱚᱵᱷᱩ ᱡᱤᱥᱩ ᱨᱮᱜᱮ ᱡᱟᱛᱮ ᱟᱵᱚ ᱫᱚ ᱢᱤᱞᱟᱹᱣ ᱵᱚᱱ ᱛᱟᱦᱮᱱ᱾ ᱚᱱᱟ ᱯᱚᱣᱞᱩᱥᱮ ᱢᱮᱱ ᱞᱮᱠᱟ, ᱡᱟᱦᱟᱱᱟᱜ ᱜᱮᱢ ᱠᱟᱹᱢᱤ, ᱡᱟᱦᱟᱱᱟᱜ ᱜᱮᱢ ᱪᱤᱠᱟᱹᱭ, ᱤᱥᱚᱨᱟᱜ ᱧᱩᱛᱩᱢ ᱥᱟᱨᱦᱟᱣ ᱛᱟᱭ ᱢᱮ, ᱤᱥᱚᱨᱟᱜ ᱢᱚᱦᱤᱢᱟ ᱡᱟᱛᱮ ᱦᱩᱭᱩᱜ, ᱱᱚᱣᱟ ᱞᱟᱹᱜᱤᱫ ᱜᱮ ᱟᱵᱚ ᱦᱚᱸ ᱵᱚᱱ ᱦᱚᱦᱚ ᱦᱚᱪᱚ ᱟᱠᱟᱱᱟ᱾ ᱫᱮᱞᱟ ᱯᱨᱚᱵᱷᱩ ᱡᱤᱥᱩ ᱵᱚᱱ ᱥᱟᱨᱦᱟᱣᱮᱭᱟ᱾ ᱯᱨᱚᱵᱷᱩ ᱡᱤᱥᱩ ᱱᱚᱣᱟ ᱜᱮ ᱛᱮᱦᱮᱧ ᱮ ᱢᱮᱛᱟ ᱵᱚᱱ ᱠᱟᱱᱟ ᱡᱮ ᱟᱵᱚ ᱫᱚ ᱟᱵᱚᱣᱟᱜ ᱢᱚᱱ ᱯᱨᱚᱵᱷᱩ ᱴᱷᱮᱱ ᱨᱟᱠᱟᱵ ᱦᱩᱭᱩᱜ ᱛᱟᱵᱚᱱᱟ, ᱩᱱᱤ ᱥᱟᱶ ᱛᱮᱜᱮ ᱡᱚᱲᱟᱣ ᱛᱟᱦᱮᱱ ᱦᱩᱭᱩᱜ ᱛᱟᱵᱚᱱᱟ᱾ ᱫᱮᱞᱟ ᱡᱚᱛᱚ ᱠᱚ ᱱᱚᱣᱟ ᱞᱟᱹᱜᱤᱫ ᱜᱮ ᱟᱥᱚᱠᱟᱭᱛᱮ ᱛᱮᱦᱮᱧ ᱵᱚᱱ ᱠᱚᱭᱟ, ᱡᱟᱛᱮ ᱯᱨᱚᱵᱷᱩ ᱡᱤᱥᱩ ᱢᱤᱢᱤᱫ ᱫᱤᱱ ᱢᱤᱢᱤᱫ ᱚᱠᱛᱮ ᱨᱮᱵᱚᱱ ᱥᱟᱨᱦᱟᱣ ᱫᱟᱲᱮᱣᱟᱭ, ᱩᱱᱤ ᱥᱟᱶ ᱜᱮ ᱡᱚᱲᱟᱣ ᱵᱚᱱ ᱛᱟᱦᱮᱸ ᱫᱟᱲᱮᱭᱟᱜ᱾ ᱡᱚᱛᱚ ᱠᱚ ᱡᱤᱥᱩ ᱢᱟᱨᱟᱝ᱾